ᱦᱟᱭ ᱜᱟᱛᱮ ᱠᱚ, ᱥᱟᱹᱜᱩᱱ ᱥᱮᱛᱟᱜ᱾ ᱟᱥᱟᱭᱟᱹᱧ ᱛᱟᱵᱚ ᱥᱟᱱᱟᱢ ᱠᱚᱜᱮ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ ᱢᱮᱱᱟᱜ ᱞᱤᱧᱟ᱾ ᱟᱨ ᱥᱮᱛᱟᱜ ᱥᱮᱛᱟᱜ ᱛᱮᱦᱮᱧ ᱛᱟᱵᱚ ᱫᱚ ᱦᱟᱹᱠᱩ ᱥᱟᱵ ᱦᱮᱡ ᱦᱩᱭ ᱠᱟᱱᱟ᱾ ᱴᱷᱮᱝᱜᱟ ᱛᱮ ᱦᱟᱹᱠᱩ ᱥᱟᱵ ᱧᱚᱜ ᱦᱩᱭᱩᱜᱼᱟ ᱠᱚᱢ ᱫᱷᱟᱨᱟ ᱡᱚᱢ ᱵᱟᱠᱷᱨᱟ᱾ ᱴᱷᱤᱠ ᱜᱮᱭᱟ, ᱛᱮᱦᱮᱧᱟᱜ ᱦᱟᱹᱠᱩ ᱥᱟᱵ ᱵᱞᱚᱜ ᱜᱮ ᱦᱩᱭᱩᱜ ᱛᱟᱵᱚᱱᱟ᱾ ᱱᱚᱜᱼᱚ ᱱᱚᱝᱠᱟ ᱛᱮ ᱤᱧ ᱫᱚ ᱯᱷᱮᱸᱠᱟ ᱛᱮᱜᱮ ᱜᱚᱡ ᱦᱩᱭᱩᱜ ᱠᱟᱱᱟ᱾ ᱟᱨ ᱛᱮᱦᱮᱧ ᱢᱟ ᱫᱟᱜ ᱦᱚᱸᱭ ᱛᱷᱤᱨ ᱫᱷᱟᱨᱟ ᱟᱠᱟᱫᱼᱟ᱾ ᱟᱨ ᱦᱟᱹᱠᱩ ᱡᱚᱢ ᱥᱟᱱᱟ ᱠᱟᱱᱟ, ᱟᱫᱚ ᱦᱟᱯᱮ ᱛᱤᱱᱟᱹᱜ ᱦᱟᱹᱠᱩ ᱠᱚ ᱯᱟᱲᱟᱣ ᱟᱠᱟᱱᱟ ᱧᱮᱞ ᱦᱩᱭᱩᱜᱼᱟ᱾ ᱢᱤᱫᱴᱟᱝ ᱨᱮᱲᱮᱫ ᱛᱟᱵᱚᱭ ᱯᱟᱲᱟᱣ ᱮᱱᱟ, ᱟᱨ ᱱᱚᱜᱼᱚ ᱱᱚᱰᱮ ᱢᱤᱫᱴᱟᱝ ᱯᱩᱴᱷᱤ ᱯᱟᱲᱟᱣ ᱟᱠᱟᱱᱟᱭ, ᱱᱩᱭ ᱛᱟᱨᱟ ᱵᱷᱤᱲ ᱯᱟᱱᱰᱮᱜ ᱠᱟᱱᱟᱭ, ᱟᱨ ᱨᱮᱲᱮᱫ ᱩᱱᱤ ᱛᱟᱨᱟ ᱢᱤᱫᱴᱟᱝ᱾ ᱟᱨ ᱱᱚᱛᱮ ᱨᱮ ᱢᱤᱫᱴᱟᱝ᱾ ᱱᱚᱜᱼᱚ ᱱᱚᱝᱠᱟ ᱛᱟᱵᱚᱱ ᱰᱮᱢ ᱫᱚ ᱯᱩᱨᱟᱹ ᱟᱸᱡᱮᱫ ᱟᱠᱟᱱᱟ, ᱯᱩᱨᱟᱹ ᱠᱚᱢ ᱩᱛᱟᱹᱨ ᱟᱠᱟᱱᱟ ᱫᱟᱜ ᱫᱚ᱾ ᱟᱨ ᱫᱟᱜ ᱯᱮᱨᱮᱡ ᱡᱚᱦᱚᱜ ᱫᱚ ᱚᱱᱟ ᱠᱚᱨᱮ ᱩᱱᱠᱩ ᱰᱟᱹᱝᱨᱤ ᱠᱚ ᱟᱹᱛᱤᱧ ᱠᱟᱱᱟ, ᱚᱱᱟ ᱠᱚᱨᱮ ᱯᱩᱨᱟᱹ ᱯᱮᱨᱮᱡ ᱠᱚᱜᱼᱟ᱾ ᱟᱨ ᱱᱤᱛᱚᱜ ᱫᱚ ᱯᱩᱨᱟᱹ ᱟᱸᱡᱮᱫ ᱟᱠᱟᱱᱟ ᱱᱚᱣᱟ ᱠᱚᱨᱮ ᱦᱚᱸ᱾ ᱦᱟᱯᱮ ᱱᱤᱛᱚᱜ ᱟᱨ ᱫᱚᱦᱲᱟ ᱛᱟᱦᱚᱞᱮ ᱪᱟᱯᱟᱫᱮᱜᱼᱟ ᱞᱤᱧ, ᱛᱤᱱᱟᱹᱜ ᱦᱟᱹᱠᱩ ᱠᱚ ᱯᱟᱲᱟᱜ ᱠᱟᱱᱟ ᱱᱤᱛᱚᱜ ᱵᱚᱱ ᱧᱮᱞᱟ᱾ ᱱᱤᱛᱚᱜ ᱠᱟᱛᱮ ᱢᱤᱫᱴᱟᱝ ᱦᱟᱹᱠᱩ ᱵᱟᱨᱭᱟ ᱠᱤᱱ ᱯᱟᱲᱟᱣ ᱮᱱᱟ, ᱤᱪᱟᱹᱜ ᱟᱨ ᱱᱩᱭ ᱪᱤᱞᱤ ᱠᱚ ᱢᱮᱛᱟ ᱠᱚᱣᱟ ᱱᱩᱠᱩ ᱫᱚ, ᱰᱟᱹᱴᱠᱟᱹ ᱪᱮ ᱵᱤᱪᱟᱹᱲᱤ ᱠᱟᱱᱟ ᱱᱩᱭ ᱫᱚ᱾ ᱱᱤᱛᱚᱜ ᱠᱟᱛᱮ ᱛᱤᱱᱟᱹᱜ ᱠᱚ ᱯᱟᱲᱟᱣ ᱟᱠᱟᱱᱟ, ᱵᱟᱠᱚ ᱧᱟᱢ ᱫᱷᱟᱨᱟᱜ ᱠᱟᱱᱟ ᱱᱤᱛᱚᱜ, ᱵᱩᱡᱷᱟᱹᱣ ᱥᱮ, ᱫᱟᱜ ᱞᱮᱠᱷᱟᱱ ᱯᱩᱨᱟᱹ ᱠᱚ ᱧᱟᱢᱚᱜᱼᱟ ᱱᱟᱦᱟᱜ, ᱱᱤᱛᱚᱜ ᱵᱟᱠᱚ ᱧᱟᱢ ᱫᱷᱟᱨᱟᱜ ᱠᱟᱱᱟ ᱚᱱᱠᱟ ᱫᱚ᱾ ᱵᱟᱠᱚ ᱯᱟᱲᱟᱣ ᱞᱮᱱᱟ᱾ ᱵᱩᱢᱵᱩᱡ ᱦᱟᱹᱠᱩ ᱠᱟᱱᱟ ᱠᱤᱱ ᱱᱩᱠᱤᱱ ᱫᱚ ᱜᱟᱛᱮ ᱠᱚ᱾ ᱵᱟᱝ ᱠᱟᱱᱟ ᱠᱤᱱ ᱵᱩᱢᱵᱩᱡ ᱫᱚ᱾ ᱦᱳᱭ, ᱵᱩᱢᱵᱩᱡ᱾ ᱵᱩᱢᱵᱩᱡ ᱜᱮᱭᱟ, ᱱᱩᱭ ᱵᱟᱭ ᱯᱟᱹᱛᱭᱟᱹᱜ ᱠᱟᱱᱟ᱾ ᱢᱟᱲᱟᱝ ᱨᱮ ᱛᱟᱹᱠᱤᱱ ᱚᱱᱟ ᱢᱟ ᱵᱟᱹᱱᱩᱜ ᱫᱚ, ᱪᱮᱫ ᱞᱮᱠᱟ ᱵᱩᱢᱵᱩᱡ ᱫᱚ 10 ᱠᱤᱱ᱾ ᱱᱤᱛᱚᱜ ᱜᱟᱛᱮ ᱠᱚ ᱱᱚᱣᱟ ᱟᱹᱰᱤ ᱡᱷᱟᱹᱞ ᱞᱤᱧ ᱪᱟᱯᱟᱫ ᱟᱠᱟᱫ, ᱛᱤᱱᱟᱹᱜ ᱠᱚ ᱯᱟᱲᱟᱜ ᱠᱟᱱᱟ᱾ ᱱᱩᱭ ᱫᱚ ᱵᱩᱢᱵᱩᱡ ᱦᱟᱹᱠᱩ ᱠᱟᱱᱟᱭ᱾ ᱟᱨ ᱱᱩᱭ ᱫᱚ ᱯᱩᱴᱷᱤ ᱛᱟᱵᱚᱱ, ᱱᱤᱛᱚᱜ ᱡᱟᱦᱟᱸᱭ ᱦᱟᱞᱟᱝ ᱮ ᱠᱟᱱᱟ᱾ ᱱᱚᱛᱮ ᱨᱮ ᱵᱮᱜᱽ, ᱢᱤᱫ ᱵᱮᱜᱽ ᱞᱮ ᱜᱚᱡ ᱠᱚᱣᱟ ᱛᱮᱦᱮᱧ ᱫᱚ, ᱢᱚᱱᱮ ᱦᱩᱭᱩᱜ ᱠᱟᱱᱟ᱾ ᱟᱫᱚ ᱛᱤᱱᱟᱹᱜ ᱠᱚ ᱯᱟᱲᱟᱜ ᱠᱟᱱᱟ ᱦᱟᱯᱮ᱾ ᱟᱨ ᱢᱤᱫᱴᱟᱝ ᱠᱚᱲᱟᱭ ᱪᱟᱞᱟᱣ ᱟᱠᱟᱱ ᱛᱟᱵᱚᱱᱟ ᱯᱷᱮᱸᱠᱟ ᱟᱹᱜᱩ, ᱟᱨ ᱱᱚᱰᱮ ᱢᱟᱯᱮ ᱧᱮᱞᱮᱫ ᱜᱮᱭᱟ, ᱯᱷᱮᱸᱠᱮᱫ ᱠᱚᱣᱟᱞᱤᱧ ᱱᱩᱭ ᱛᱟᱨᱟ᱾ ᱪᱟᱹᱞᱩ ᱟᱠᱟᱱᱟ ᱱᱚᱰᱮ ᱠᱟᱹᱢᱤ᱾ ᱛᱮᱦᱮᱧ ᱫᱚ ᱦᱟᱹᱠᱩ ᱡᱤᱞ ᱥᱟᱞᱟᱜ ᱜᱮ ᱱᱟᱦᱟᱜ ᱫᱟᱠᱟ ᱡᱚᱢ ᱦᱩᱭᱩᱜᱼᱟ ᱞᱤᱧ ᱢᱮᱱᱮᱫᱼᱟ, ᱛᱤᱠᱤᱱ ᱫᱟᱠᱟ ᱫᱚ᱾ ᱟᱫᱚ ᱛᱤᱱ ᱨᱮᱞᱮ ᱵᱷᱟᱜᱟᱜ ᱠᱟᱱᱟ ᱦᱟᱯᱮ᱾ ᱟᱨ ᱦᱟᱱᱛᱮ ᱨᱮ ᱩᱱᱠᱤᱱ ᱫᱚ ᱚᱠᱟ ᱟᱹᱛᱩ ᱨᱮᱱ ᱦᱚᱲ ᱠᱟᱱ ᱪᱚᱠᱤᱱ, ᱟᱞᱮ ᱟᱹᱛᱩ ᱥᱩᱨ ᱨᱮᱱ ᱩᱱᱠᱤᱱ ᱫᱚᱠᱤᱱ ᱦᱮᱡ ᱟᱠᱟᱱᱟ ᱦᱟᱹᱠᱩ ᱜᱚᱡ᱾ ᱚᱠᱚᱭ ᱠᱚ ᱡᱩᱫᱤ ᱦᱟᱹᱠᱩ ᱜᱚᱡ ᱯᱮ ᱦᱤᱡᱩᱜ ᱛᱟᱵᱚᱱᱟ, ᱦᱟᱹᱠᱩ ᱟᱹᱰᱤ ᱥᱚᱠᱛᱚ ᱠᱚ ᱧᱟᱢᱚᱜ ᱠᱟᱱᱟ, ᱦᱤᱡᱩᱜ ᱯᱮ ᱛᱟᱵᱚᱱ᱾ ᱧᱮᱞ ᱦᱚᱴᱚ ᱠᱤᱫᱟᱹᱧ ᱚᱸᱰᱮ᱾ ᱱᱤᱛᱚᱜ ᱫᱚ ᱵᱟᱠᱚ ᱯᱟᱲᱟᱣ ᱞᱮᱱᱟ ᱚᱱᱠᱟ ᱫᱚ, ᱢᱤᱫᱴᱟᱝ ᱯᱩᱴᱷᱤ ᱜᱮ ᱯᱟᱲᱟᱣ ᱞᱮᱱᱟᱭ᱾ ᱟᱨ ᱱᱩᱭ ᱛᱟᱨᱟ ᱢᱤᱫᱴᱟᱝ ᱤᱪᱟᱹᱜ ᱱᱤᱛᱚᱜ ᱯᱟᱲᱟᱣ ᱟᱠᱟᱱᱟ᱾ ᱟᱨ ᱱᱩᱠᱩ ᱱᱤᱱᱟᱹᱜ ᱠᱚ ᱦᱩᱭ ᱟᱠᱟᱱ ᱛᱟᱵᱚᱱᱟ ᱱᱤᱛᱚᱜ ᱫᱚ, ᱠᱚᱢ ᱫᱷᱟᱨᱟ ᱜᱮᱠᱚ ᱦᱩᱭ ᱟᱠᱟᱱᱟ᱾ ᱦᱳᱭ, ᱪᱟᱯᱟᱫ ᱠᱚᱢ ᱥᱮ᱾ ᱱᱤᱛᱚᱜ ᱜᱟᱛᱮ ᱠᱚ ᱱᱩᱭ ᱢᱤᱫᱴᱟᱝ ᱯᱟᱲᱟᱣ ᱠᱟᱫᱮᱭᱟᱞᱮ, ᱯᱚᱴᱷᱟ ᱞᱮᱠᱟᱱ ᱦᱟᱹᱠᱩ ᱠᱟᱱᱟᱭ᱾ ᱱᱤᱛᱚᱜ ᱫᱚ ᱱᱤᱠᱩ ᱱᱤᱱᱟᱹᱜ ᱜᱮᱞᱮ ᱯᱟᱲᱟᱣ ᱟᱠᱟᱫ ᱠᱚ ᱛᱟᱵᱚᱱᱟ᱾ ᱫᱚᱱᱮᱜᱼᱟ ᱛᱟᱵᱚᱱ ᱱᱩᱭ ᱫᱚ ᱟᱹᱰᱤ ᱥᱚᱠᱛᱚ᱾ ᱜᱟᱛᱮ ᱠᱚ, ᱛᱮᱦᱮᱧ ᱨᱮᱱ ᱦᱟᱹᱠᱩ ᱛᱟᱵᱚᱱ ᱱᱩᱠᱩ ᱱᱤᱱᱟᱹᱜ ᱠᱚ ᱯᱟᱲᱟᱣ ᱞᱮᱱ ᱛᱟᱦᱮᱸᱫ ᱟᱨ ᱱᱚᱰᱮ ᱨᱮᱰᱤ ᱟᱠᱟᱱ ᱡᱚᱛᱚ ᱢᱚᱥᱞᱟ ᱠᱚ᱾ ᱟᱨ ᱱᱤᱛᱚᱜ ᱫᱚ ᱱᱟᱦᱟᱜ ᱩᱛᱩ ᱦᱩᱭᱩᱜᱼᱟ ᱵᱟᱹᱭ ᱵᱟᱹᱭᱛᱮ, ᱟᱨ ᱩᱛᱩ ᱠᱟᱛᱮ ᱱᱟᱦᱟᱜ ᱦᱟᱹᱴᱤᱧ ᱦᱩᱭᱩᱜᱼᱟ᱾ ᱱᱩᱠᱩ ᱡᱚᱛᱚ ᱯᱩᱱᱭᱟᱹ ᱵᱷᱟᱜᱽ ᱞᱮ ᱦᱟᱹᱴᱤᱧ ᱠᱚᱣᱟ, ᱱᱩᱠᱩ ᱦᱟᱹᱠᱩ ᱯᱩᱱ ᱴᱷᱮᱱ ᱞᱮ ᱦᱟᱹᱴᱤᱧ ᱠᱚᱣᱟ᱾ ᱛᱚ ᱴᱷᱤᱠ ᱜᱮᱭᱟ ᱛᱟᱵᱚᱱ, ᱛᱮᱦᱮᱧ ᱫᱚ ᱱᱩᱠᱩ ᱦᱟᱹᱠᱩ ᱥᱟᱞᱟᱜ ᱫᱟᱠᱟ ᱡᱚᱢ ᱦᱩᱭᱩᱜᱼᱟ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾